ᱫᱩᱞᱟᱞ ᱜᱚᱢᱠᱮ᱾ ᱛᱮᱦᱮᱧ ᱫᱚᱵᱚ ᱪᱮᱫᱟ ᱡᱮ ᱢᱟᱱᱮ ᱨᱤᱰᱤᱝ ᱟᱨ ᱨᱟᱭᱴᱤᱝ ᱵᱚ ᱯᱨᱮᱠᱴᱤᱥᱟ, ᱴᱷᱤᱠ ᱜᱮᱭᱟ? ᱢᱟᱱᱮ ᱚᱞ ᱟᱨ ᱯᱟᱲᱦᱟᱣ ᱠᱚ᱾ ᱛᱚ ᱫᱮᱞᱟ ᱚᱱᱟᱜᱮ ᱡᱮ ᱱᱚᱣᱟ ᱫᱚᱧ ᱦᱟᱛᱟᱣ ᱠᱚᱣᱟ ᱢᱤᱫᱴᱟᱝ ᱤᱝᱞᱤᱥ ᱯᱮᱨᱟᱜᱨᱟᱯᱷ, ᱤᱝᱞᱤᱥ ᱦᱤᱥᱴᱨᱤ ᱨᱮᱭᱟᱜ ᱯᱮᱨᱟᱜᱨᱟᱯᱷ ᱠᱚ, ᱴᱷᱤᱠ ᱜᱮᱭᱟ? ᱛᱚ ᱚᱱᱟ ᱯᱮᱨᱟᱜᱨᱟᱯᱷ ᱨᱮᱫᱚ ᱚᱜᱟᱥᱴᱚᱥ ᱠᱞᱤᱵᱷᱞᱮᱱᱰ ᱟᱨ ᱛᱤᱞᱠᱟᱹ ᱢᱩᱨᱢᱩᱣᱟᱜ ᱠᱟᱹᱦᱱᱤ ᱢᱮᱱᱟᱜᱼᱟ, ᱡᱟᱦᱟᱸ ᱫᱚ ᱤᱥᱴ ᱤᱱᱰᱤᱭᱟ ᱠᱳᱢᱯᱟᱱᱤᱭᱟᱜ ᱩᱱ ᱥᱚᱢᱚᱭ ᱨᱮ ᱥᱟᱥᱚᱱᱮᱫ ᱛᱟᱦᱮᱱᱟ, ᱚᱱᱟ ᱤᱫᱤ ᱠᱟᱛᱮ ᱢᱤᱫᱴᱮᱱ ᱤᱛᱤᱦᱟᱥ ᱚᱞ ᱟᱠᱟᱱᱟ᱾ ᱛᱚ ᱚᱱᱟ ᱯᱮᱨᱟᱜᱨᱟᱯᱷ ᱠᱷᱚᱱ ᱜᱤᱧ ᱦᱟᱛᱟᱣ ᱟᱠᱟᱫᱼᱟ᱾ ᱛᱚ ᱴᱷᱤᱠ ᱜᱮᱭᱟ᱾ ᱛᱚ ᱦᱚᱸᱜᱼᱚ ᱱᱚᱝᱠᱟ ᱚᱞ ᱫᱚ ᱦᱚᱸᱜᱼᱚ ᱱᱚᱝᱠᱟ ᱠᱚ ᱚᱞᱟ ᱥᱟᱱᱛᱟᱞᱤ ᱚᱞᱪᱤᱠᱤ ᱞᱤᱯᱤ ᱛᱮ, ᱴᱷᱤᱠ ᱜᱮᱭᱟ᱾ ᱛᱚ ᱚᱱᱟᱜᱮ ᱱᱟᱥᱮᱱᱟᱜ ᱤᱧ ᱯᱟᱲᱦᱟᱣ ᱟᱸᱡᱚᱢ ᱟᱯᱮ ᱠᱟᱱᱟ, ᱴᱷᱤᱠ ᱜᱮᱭᱟ᱾ ᱛᱚ 1773, ᱢᱟᱱᱮ 1773 ᱥᱟᱞ ᱨᱮ ᱚᱜᱟᱥᱴᱚᱥ, ᱚᱱᱟ ᱫᱚ ᱟᱜᱟᱥᱴᱚᱥ ᱠᱞᱤᱵᱷᱞᱮᱱᱰ ᱫᱚ ᱨᱟᱡᱽ ᱢᱚᱦᱚᱞ ᱡᱤᱞᱟ ᱨᱮᱱ ᱥᱩᱯᱟᱨᱤᱱᱴᱮᱱᱰᱮᱱᱴ ᱟᱨ 1779 ᱥᱟᱞᱮ ᱨᱮ ᱵᱷᱟᱜᱚᱞᱯᱩᱨ ᱡᱮᱞᱟ ᱨᱮᱱ ᱠᱟᱞᱮᱠᱴᱚᱨ ᱮ ᱛᱟᱦᱮᱸ ᱠᱟᱱᱟ᱾ ᱴᱷᱤᱠ ᱜᱮᱭᱟ, ᱱᱚᱣᱟ ᱫᱚ ᱛᱟᱦᱮᱸ ᱠᱟᱱᱟ᱾ ᱨᱟᱡᱽ ᱢᱚᱦᱚᱞ ᱡᱮᱞᱟ ᱨᱮ ᱱᱤᱭᱟᱹᱜᱮ ᱫᱟᱢᱤᱱ ᱠᱚ ᱠᱚᱦᱤ ᱠᱟᱱᱟ᱾ ᱱᱚᱣᱟ ᱫᱚ ᱠᱚᱦᱤ ᱧᱩᱛᱩᱢ ᱛᱮ ᱢᱤᱫᱴᱟᱝ ᱩᱯᱚᱱᱤᱵᱮᱥ ᱠᱟᱱᱟ᱾ ᱱᱚᱣᱟ ᱫᱚ ᱩᱯᱚᱱᱤᱵᱮᱥ᱾ ᱟᱪᱪᱷᱟ, ᱚᱸᱰᱮ ᱫᱚ ᱩᱯᱚᱱᱤᱵᱮᱥ ᱛᱟᱦᱮᱸ ᱠᱟᱱᱟ, ᱴᱷᱤᱠ ᱜᱮᱭᱟ᱾ ᱛᱚ ᱦᱮᱡ ᱪᱚ ᱩᱯᱚᱵᱟᱥ ᱮ ᱵᱮᱱᱟᱣ ᱞᱮᱜᱼᱟ, ᱢᱟᱱᱮ ᱢᱤᱫᱴᱮᱱ ᱨᱟᱡᱽ᱾ ᱛᱚ ᱥᱟᱱᱛᱟᱲ ᱟᱨ ᱯᱟᱦᱟᱲᱤᱭᱟᱹ ᱠᱚ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱵᱟᱝ ᱠᱚ ᱵᱟᱛᱟᱣ ᱞᱮᱫᱼᱟ᱾ ᱚᱱᱟ ᱠᱷᱟᱹᱛᱤᱨ ᱤᱥᱴ ᱤᱱᱰᱤᱭᱟ ᱠᱳᱢᱯᱟᱱᱤ ᱫᱚ ᱥᱟᱱᱛᱟᱲ ᱠᱚ ᱪᱮᱛᱟᱱ ᱨᱮ ᱟᱹᱰᱤ ᱱᱟᱦᱟᱪᱟᱨ ᱮᱦᱚᱵ ᱠᱮᱜᱼᱟ᱾ ᱥᱟᱱᱛᱟᱲ ᱦᱚᱯᱚᱱ ᱠᱚᱣᱟᱜ ᱚᱲᱟᱜ ᱫᱩᱣᱟᱹᱨ ᱮ ᱨᱟᱹᱯᱩᱫ ᱨᱚᱝᱜᱚ ᱠᱮᱜᱼᱟ᱾ ᱚᱛ ᱦᱟᱥᱟ ᱠᱷᱚᱱ ᱠᱚ ᱥᱟᱦᱟ ᱠᱮᱫ ᱠᱚᱣᱟ᱾ ᱱᱚᱣᱟ ᱠᱚ ᱧᱮᱞ ᱠᱟᱛᱮ ᱛᱤᱞᱠᱟᱹ ᱢᱩᱨᱢᱩ ᱫᱚ ᱦᱟᱞᱟ ᱦᱟᱛᱟᱣ ᱞᱟᱹᱜᱤᱫ ᱮ ᱥᱟᱯᱲᱟᱣ ᱮᱱᱟ᱾ ᱛᱚ ᱟᱨ ᱱᱚᱛᱮ ᱢᱮᱱᱟᱜᱼᱟ, ᱚᱱᱛᱮ ᱫᱚ ᱵᱟᱹᱧ ᱚᱞ ᱠᱟᱜᱼᱟ, ᱵᱟᱝ ᱥᱟᱵ ᱞᱮᱱᱛᱮ᱾ ᱴᱷᱤᱠ ᱜᱮᱭᱟ, ᱛᱚ ᱪᱮᱫ ᱮ ᱢᱮᱱᱫᱟ ᱡᱮ 1773 ᱥᱟᱞ ᱨᱮ ᱚᱜᱟᱥᱴᱩᱥ ᱠᱞᱤᱵᱞᱮᱱᱰ ᱫᱚ ᱨᱟᱡᱽᱢᱚᱦᱚᱞ ᱡᱮᱞᱟ ᱨᱮᱱ ᱥᱩᱯᱟᱨᱤᱱᱴᱮᱱᱰᱮᱱᱴ ᱟᱨ 1779 ᱥᱟᱞᱮ ᱨᱮ ᱵᱷᱟᱜᱚᱞᱯᱩᱨ ᱡᱮᱞᱟ ᱨᱮ ᱫᱚ ᱠᱟᱞᱮᱠᱴᱚᱨ ᱮ ᱛᱟᱦᱮᱸ ᱠᱟᱱᱟ᱾ ᱴᱷᱤᱠ ᱜᱮᱭᱟ, ᱛᱚ ᱥᱩᱯᱟᱨᱤᱱᱴᱮᱱᱰᱮᱱᱴ ᱫᱚ ᱦᱩᱭᱩᱜ ᱠᱟᱱᱟ ᱨᱟᱡᱽᱢᱚᱦᱚᱞ ᱨᱮ, ᱡᱮᱞᱟ ᱨᱮ, ᱟᱨ 1980 ᱥᱟᱞᱮ ᱨᱮᱫᱚ, ᱢᱟᱱᱮ 5 ᱥᱮᱨᱢᱟ ᱛᱟᱭᱚᱢ ᱫᱚ ᱵᱷᱟᱜᱚᱞᱯᱩᱨ ᱡᱮᱞᱟ ᱨᱮᱱ ᱠᱟᱞᱮᱠᱴᱚᱨ ᱮ ᱛᱟᱦᱮᱸ ᱠᱟᱱᱟ᱾ ᱴᱷᱤᱠ, ᱛᱚ ᱨᱟᱡᱽᱢᱚᱦᱚᱞ ᱡᱮᱞᱟ ᱨᱮ ᱱᱤᱭᱟᱹ ᱜᱮ ᱫᱟᱢᱤᱱ ᱠᱳᱦᱤ ᱧᱩᱛᱩᱢ ᱛᱮ ᱢᱤᱫ ᱩᱯᱚᱱᱤᱵᱮᱥ, ᱢᱤᱫᱴᱤᱡ ᱫᱤᱥᱚᱢᱮ ᱵᱮᱱᱟᱣ ᱠᱮᱜᱼᱟ, ᱫᱟᱢᱤᱱ ᱤ ᱠᱳᱦᱤ ᱧᱩᱛᱩᱢ, ᱴᱷᱤᱠ ᱜᱮᱭᱟ, ᱧᱩᱛᱩᱢ ᱛᱮ ᱢᱤᱫᱴᱤᱡ ᱩᱯᱚᱱᱤᱵᱮᱥ ᱮ ᱵᱮᱱᱟᱣ ᱞᱮᱜᱼᱟ᱾ ᱥᱟᱱᱛᱟᱲ ᱟᱨ ᱯᱟᱦᱟᱲᱤᱭᱟᱹ ᱠᱚ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱵᱟᱝ ᱠᱚ ᱵᱟᱛᱟᱣ ᱞᱮᱜᱼᱟ᱾ ᱢᱟᱱᱮ ᱩᱱ ᱥᱚᱢᱚᱭ ᱨᱮᱜᱮ ᱡᱚᱠᱷᱚᱱ ᱩᱱᱤ ᱠᱟᱞᱮᱠᱴᱚᱨ ᱮ ᱛᱟᱦᱮᱸ ᱠᱟᱱᱟ ᱨᱟᱡᱽᱢᱚᱦᱚᱞ ᱡᱮᱞᱟ ᱨᱮ, ᱩᱱ ᱥᱚᱢᱚᱭ ᱨᱮ ᱥᱟᱱᱛᱟᱲ ᱠᱚ ᱟᱨ ᱯᱟᱦᱟᱲᱤᱭᱟᱹ ᱠᱚ ᱪᱮᱛᱟᱱ ᱨᱮ ᱟᱹᱰᱤ ᱱᱟᱦᱟᱪᱟᱨ ᱮ ᱮᱦᱚᱵ ᱞᱟᱜᱼᱟ ᱱᱩᱭ ᱠᱟᱞᱮᱠᱴᱚᱨ ᱚᱜᱟᱥᱴᱩᱥ ᱠᱞᱤᱯᱞᱮᱴ, ᱴᱷᱤᱠ ᱜᱮᱭᱟ᱾ ᱛᱚ ᱚᱱᱟ ᱠᱷᱟᱹᱛᱤᱨ ᱤᱥᱴ ᱤᱱᱰᱤᱭᱟ ᱠᱳᱢᱯᱟᱱᱤᱭᱟᱜ ᱫᱚ ᱥᱟᱱᱛᱟᱲ ᱠᱚ ᱪᱮᱛᱟᱱ ᱨᱮ ᱟᱹᱰᱤ ᱱᱟᱦᱟᱪᱟᱨ ᱮ ᱮᱦᱚᱵ ᱠᱮᱜᱼᱟ᱾ ᱥᱟᱱᱛᱟᱲ ᱦᱚᱯᱚᱱ ᱠᱚᱣᱟᱜ ᱚᱲᱟᱜ ᱫᱩᱣᱟᱹᱨ ᱨᱟᱹᱯᱩᱫ ᱨᱚᱸᱜᱚ ᱠᱮᱜᱼᱟᱭ᱾ ᱟᱠᱚ ᱠᱚ ᱪᱮᱛᱟᱱ ᱨᱮᱦᱚᱸ, ᱟᱠᱚ ᱠᱚ ᱜᱤᱫᱽᱨᱟᱹ ᱠᱚ ᱪᱮᱛᱟᱱ ᱨᱮ, ᱮᱨᱟ ᱩᱨᱩ ᱠᱚ ᱪᱮᱛᱟᱱ ᱨᱮ ᱟᱹᱰᱤ ᱱᱟᱦᱟᱪᱟᱨ ᱜᱮ ᱪᱟᱞᱟᱣᱮᱫ ᱛᱟᱦᱮᱸ ᱠᱟᱱᱟ ᱩᱱᱤ ᱚᱜᱟᱥᱴᱩᱥ ᱠᱞᱤᱵᱞᱮᱱᱰ, ᱴᱷᱤᱠ ᱜᱮᱭᱟ᱾ ᱛᱚ ᱚᱱᱟ ᱠᱚ ᱧᱮᱞ ᱠᱟᱛᱮ ᱜᱮ ᱛᱤᱞᱠᱟᱹ ᱢᱩᱨᱢᱩ ᱫᱚ ᱵᱟᱭ ᱧᱮᱞ ᱥᱟᱦᱟᱣ ᱫᱟᱲᱮᱭᱟᱜ ᱛᱮ, ᱢᱟᱱᱮ ᱚᱱᱟ ᱨᱮᱭᱟᱜ ᱵᱚᱫᱞᱟ ᱦᱟᱛᱟᱣ ᱞᱟᱹᱜᱤᱫ ᱥᱮ ᱦᱟᱞᱟ ᱦᱟᱛᱟᱣ ᱞᱟᱹᱜᱤᱫ ᱮ ᱥᱟᱯᱲᱟᱣ ᱮᱱᱟ᱾ ᱚᱱᱟᱜᱮ ᱱᱤᱭᱟᱹ ᱫᱷᱟᱹᱵᱤᱡ ᱚᱞ ᱟᱠᱟᱫᱼᱟ᱾ ᱛᱚ ᱴᱷᱤᱠ ᱜᱮᱭᱟ, ᱛᱚ ᱦᱚᱸᱜᱼᱚ ᱱᱚᱝᱠᱟ ᱠᱟᱛᱮ ᱱᱤᱭᱟᱹ ᱨᱤᱰᱤᱝ ᱟᱨ ᱨᱟᱭᱴᱤᱝ ᱱᱚᱝᱠᱟ ᱵᱚ ᱯᱨᱮᱠᱴᱤᱥᱟ, ᱟᱯᱮ ᱠᱚ ᱯᱨᱮᱠᱴᱤᱥ ᱦᱚᱪᱚ ᱯᱮ ᱞᱟᱹᱜᱤᱫ ᱛᱮ᱾ ᱛᱚ ᱴᱷᱤᱠ ᱜᱮᱭᱟ, ᱢᱟ ᱛᱮᱦᱮᱧ ᱫᱚ ᱱᱚᱝᱠᱟ ᱜᱮ, ᱧᱟᱯᱟᱢ ᱟᱵᱚᱱ ᱱᱤᱭᱟᱹ ᱛᱟᱭᱚᱢ ᱠᱞᱟᱥ ᱨᱮ᱾ ᱢᱟ ᱥᱟᱱᱟᱢ ᱠᱚ ᱡᱚᱦᱟᱨ᱾